ᱛᱚ ᱡᱚᱦᱟᱨ ᱜᱮ ᱥᱟᱱᱟᱢ ᱠᱚ, ᱟᱨ ᱢᱤᱫᱴᱮᱱ ᱱᱟᱣᱟ ᱵᱷᱞᱚᱜ ᱨᱮ ᱟᱯᱮ ᱡᱚᱛᱚ ᱠᱚ ᱥᱟᱹᱜᱩᱱ ᱫᱟᱨᱟᱢ᱾ ᱤᱧ ᱜᱮ ᱥᱩᱥᱤᱞ ᱦᱟᱸᱥᱫᱟ, ᱟᱨ ᱤᱧᱟᱹᱜ ᱵᱷᱤᱰᱤᱭᱳ ᱧᱮᱞ ᱞᱟᱹᱜᱤᱫ ᱛᱮ ᱟᱹᱰᱤ ᱟᱹᱰᱤ ᱥᱟᱨᱦᱟᱣ᱾ ᱟᱨ ᱟᱹᱰᱤ ᱠᱩᱥᱤᱧ ᱵᱩᱡᱷᱟᱹᱣᱮᱫᱼᱟ, ᱠᱤᱪᱷᱩ ᱠᱚ ᱤᱧᱟᱹᱜ ᱵᱷᱤᱰᱤᱭᱳ ᱯᱮ ᱧᱮᱞᱮᱫ ᱛᱟᱵᱚᱱᱟ᱾ ᱟᱨᱦᱚᱸ ᱚᱱᱠᱟ ᱜᱮ ᱱᱟᱣᱟ ᱱᱟᱣᱟ ᱜᱟᱛᱮ ᱠᱚ ᱛᱟᱵᱚᱱ ᱤᱧᱟᱹᱜ ᱵᱷᱤᱰᱤᱭᱳ ᱧᱮᱞ ᱛᱤᱧ ᱯᱮ ᱟᱨ ᱤᱧ ᱥᱟᱯᱳᱨᱴ ᱤᱢᱟᱹᱧ ᱯᱮ᱾ ᱟᱨ ᱛᱮᱦᱮᱧᱟᱜ ᱵᱷᱞᱚᱜ ᱫᱚ ᱛᱤᱠᱤᱱ ᱠᱷᱚᱱ ᱜᱤᱧ ᱥᱴᱟᱨᱴ ᱮᱜᱼᱟ, ᱪᱮᱫᱟᱜ ᱥᱮ ᱛᱮᱦᱮᱧ ᱫᱚ ᱜᱟᱹᱰᱤᱧ ᱟᱹᱨᱩᱵ ᱟᱠᱟᱫᱼᱟ, ᱱᱚᱛᱮ ᱧᱮᱞ ᱫᱟᱲᱮᱭᱟᱜᱼᱟ ᱵᱚᱱ᱾ ᱟᱨ ᱱᱚᱣᱟ ᱜᱟᱹᱰᱤ ᱨᱮᱱᱟᱜ ᱜᱮ ᱥᱟᱢᱟᱱᱤᱧ ᱢᱟᱜᱟᱣ ᱟᱠᱟᱫᱼᱟ ᱢᱤᱫᱴᱤᱡ᱾ ᱛᱚ ᱚᱱᱟ ᱥᱟᱢᱟᱱ ᱫᱚ ᱦᱩᱭᱩᱜ ᱠᱟᱱᱟ ᱢᱤᱥᱳ ᱮᱯ ᱠᱷᱚᱱ ᱢᱤᱫᱴᱤᱡ ᱜᱟᱹᱰᱤ ᱨᱮᱱᱟᱜ ᱠᱚᱵᱷᱟᱨᱤᱧ ᱢᱟᱜᱟᱣ ᱟᱠᱟᱫᱼᱟ, ᱡᱟᱦᱟᱸ ᱫᱚ ᱱᱚᱛᱮ ᱨᱮᱵᱚᱱ ᱧᱮᱞ ᱫᱟᱲᱮᱭᱟᱜᱼᱟ᱾ ᱟᱨ ᱱᱚᱜᱼᱚᱭ ᱛᱟᱵᱚᱱ, ᱛᱚ ᱱᱚᱜᱼᱚᱭ ᱛᱟᱵᱚᱱ ᱥᱟᱢᱟᱱ, ᱟᱨ ᱱᱚᱣᱟ ᱜᱮ ᱦᱮᱡ ᱟᱠᱟᱱᱟ ᱢᱤᱥᱳ ᱮᱯ ᱠᱷᱚᱱ᱾ ᱛᱚ ᱥᱩᱨ ᱠᱷᱚᱱ ᱤᱧ ᱫᱮᱠᱷᱟᱣ ᱟᱯᱮᱭᱟ ᱤᱧᱟᱹᱜ ᱧᱩᱛᱩᱢ ᱠᱚ, ᱱᱚᱰᱮ ᱚᱞ ᱟᱠᱟᱱᱟ ᱧᱩᱛᱩᱢ, ᱮᱰᱨᱮᱥ ᱠᱚ᱾ ᱱᱚᱜᱼᱚᱭ ᱛᱟᱵᱚᱱ ᱧᱮᱞ ᱛᱟᱵᱚᱱ ᱯᱮ ᱥᱩᱥᱤᱞ ᱦᱟᱸᱥᱫᱟ, ᱟᱨ ᱤᱪᱪᱷᱟᱯᱩᱨ ᱞᱟᱭᱤᱱ ᱴᱚᱞᱟ, ᱟᱫᱤᱛᱯᱩᱨ 2, ᱡᱟᱢᱥᱮᱫᱽᱯᱩᱨ, ᱯᱤᱱ ᱠᱳᱰ ᱠᱚ ᱚᱞ ᱟᱠᱟᱱᱟ᱾ ᱛᱚ ᱮᱠᱥᱯᱨᱮᱥ ᱵᱮᱥ᱾ ᱛᱚ ᱦᱚᱞᱟ ᱦᱚᱸᱭ ᱯᱷᱳᱱ ᱞᱮᱜᱼᱟᱭ, ᱛᱚ ᱦᱚᱞᱟ ᱫᱚ ᱯᱷᱳᱱ ᱵᱟᱹᱧ ᱨᱤᱥᱤᱵᱷ ᱫᱟᱲᱮᱭᱟᱜ ᱠᱷᱟᱹᱛᱤᱨ ᱛᱮ ᱦᱚᱞᱟ ᱫᱚ ᱵᱟᱹᱧ ᱨᱤᱥᱤᱵᱷ ᱫᱟᱲᱮᱭᱟᱜᱼᱟ ᱱᱚᱣᱟ ᱥᱟᱢᱟᱱ ᱠᱚ ᱛᱟᱵᱚᱱ᱾ ᱟᱨ ᱛᱮᱦᱮᱧᱤᱧ ᱯᱷᱳᱱ ᱟᱫᱮᱭᱟ ᱟᱨ ᱢᱮᱛᱟᱭ ᱠᱟᱹᱱᱟᱹᱧ, "ᱵᱷᱟᱭᱭᱟ, ᱢᱮᱨᱟ ᱥᱟᱢᱟᱱ ᱱᱟᱦᱤᱸ ᱯᱚᱦᱚᱸᱪᱟ ᱟᱵᱷᱤ ᱛᱟᱠ?" ᱛᱚ ᱞᱟᱹᱭᱮᱫᱼᱟᱭ, "ᱦᱟᱸ ᱵᱷᱟᱭᱭᱟ, ᱡᱟᱵ ᱫᱮᱠᱷᱛᱮ ᱦᱮᱸ, ᱟᱜᱟᱨ ᱢᱮᱨᱮ ᱢᱮ ᱟᱭᱟ ᱦᱮ ᱛᱚ ᱦᱟᱢ ᱟᱯᱠᱳ ᱯᱚᱦᱚᱸᱪᱟ ᱫᱮᱸᱜᱮ", ᱞᱟᱹᱭᱮᱫᱼᱟᱭ᱾ ᱛᱚ ᱴᱷᱤᱠ ᱦᱮ᱾ ᱛᱚ ᱡᱚᱠᱷᱚᱱ ᱟᱡ ᱥᱮᱴᱮᱨ ᱮᱱᱟᱭ, ᱛᱚ ᱟᱪᱟᱱᱚᱠ ᱩᱱ ᱥᱚᱢᱚᱭ ᱵᱟᱹᱧ ᱵᱷᱤᱰᱤᱭᱳ ᱫᱟᱲᱮᱭᱟᱜᱼᱟ, ᱛᱚ ᱠᱳᱭ ᱵᱟᱛ ᱵᱟᱝ᱾ ᱛᱚ ᱱᱤᱛᱚᱜ ᱱᱚᱣᱟ ᱡᱟᱦᱟᱸ ᱢᱤᱥᱳ ᱮᱯ ᱠᱷᱚᱱ ᱦᱮᱡ ᱟᱠᱟᱱᱟ, ᱛᱚ ᱱᱚᱣᱟ ᱚᱪᱚᱜ ᱠᱟᱛᱮ ᱵᱚᱱ ᱧᱮᱞᱟ᱾ ᱛᱚ ᱧᱮᱞᱟᱵᱚᱱ, ᱤᱧ ᱦᱚᱸ ᱵᱟᱹᱧ ᱠᱷᱩᱞᱟᱹᱣ ᱟᱠᱟᱫᱼᱟ, ᱵᱟᱹᱧ ᱟᱱᱯᱮᱠᱮᱡᱽ, ᱵᱟᱹᱧ ᱠᱷᱩᱞᱟᱹᱣ ᱟᱠᱟᱫᱼᱟ ᱟᱨ ᱵᱟᱹᱧ ᱧᱮᱞ ᱟᱠᱟᱫᱼᱟ ᱪᱮᱫ ᱞᱮᱠᱟᱱᱟᱜ ᱠᱟᱱᱟ᱾ ᱢᱟᱱᱮ ᱢᱤᱥᱳ ᱮᱯ ᱨᱮᱜᱮᱧ ᱧᱮᱞ ᱞᱮᱜᱼᱟ᱾ ᱛᱚ ᱫᱮᱞᱟ ᱵᱚᱱ ᱧᱮᱞᱟ ᱱᱚᱣᱟ ᱪᱮᱫ ᱞᱮᱠᱟᱱᱟᱜ ᱠᱟᱱᱟ᱾ ᱢᱮᱛᱟᱯᱮ ᱠᱟᱱᱟ, ᱟᱹᱰᱤᱜᱟᱱ ᱢᱤᱥᱳ ᱮᱯ ᱠᱷᱚᱱ ᱚᱱᱠᱟ ᱥᱟᱢᱟᱱ, ᱟᱹᱰᱤᱜᱟᱱ ᱢᱤᱥᱳ ᱮᱯ ᱠᱷᱚᱱ ᱚᱱᱠᱟ ᱥᱟᱢᱟᱱ ᱢᱟᱜᱟᱣ ᱦᱩᱭ ᱠᱟᱱᱟ᱾ ᱛᱚ ᱵᱮᱥ ᱵᱮᱥ ᱜᱮ ᱛᱟᱦᱮᱱᱟ ᱟᱨ ᱠᱚᱢ ᱫᱟᱢ ᱨᱮᱱᱟᱜ ᱛᱟᱦᱮᱱᱟ ᱛᱟᱵᱚᱱ᱾ ᱛᱚ ᱤᱧ ᱫᱚ ᱚᱱᱟ ᱢᱤᱥᱳ ᱮᱯ ᱠᱷᱚᱱ ᱜᱤᱧ ᱢᱟᱜᱟᱣᱟ ᱟᱨ ᱵᱮᱥ ᱜᱤᱧ ᱵᱩᱡᱷᱟᱹᱣᱟ᱾ ᱛᱚ ᱫᱮᱞᱟ ᱵᱚᱱ ᱧᱮᱞᱟ᱾ ᱱᱚᱜᱼᱚᱭ ᱛᱟᱵᱚᱱ ᱱᱚᱜᱼᱚ ᱱᱚᱝᱠᱟ᱾ ᱛᱚ ᱱᱚᱣᱟ ᱦᱟᱞᱠᱟ ᱵᱞᱩ ᱜᱮᱭᱟ᱾ ᱱᱚᱣᱟ ᱛᱟᱵᱚᱱ᱾ ᱛᱚ ᱱᱚᱣᱟ ᱢᱟᱸᱜᱟ ᱨᱮᱱᱟᱜ ᱠᱟᱨᱚᱱ ᱫᱚ ᱦᱩᱭᱩᱜ ᱠᱟᱱᱟ, ᱢᱟᱱᱮ ᱱᱚᱝᱠᱟ ᱥᱮᱫ ᱛᱮ ᱮᱱᱤ ᱴᱟᱭᱤᱢ ᱜᱟᱹᱰᱤ ᱠᱚ ᱦᱤᱡᱩᱜ ᱥᱮᱱᱚᱜᱼᱟ, ᱟᱨ ᱱᱩᱱᱟᱹᱜ ᱫᱷᱩᱲᱤ ᱚᱴᱟᱝᱟᱭ ᱥᱮ ᱫᱤᱢᱟᱜᱽ ᱠᱷᱟᱨᱟᱯ᱾ ᱢᱟᱱᱮ ᱱᱚᱣᱟ ᱠᱷᱟᱯᱨᱟ ᱚᱲᱟᱜ ᱯᱟᱥᱴᱟ ᱫᱚ ᱫᱚᱢᱮ ᱫᱷᱩᱲᱤ ᱜᱮ ᱵᱚᱞᱚᱱᱟ, ᱱᱚᱣᱟ ᱮᱞᱵᱮᱥᱴᱟᱨ ᱚᱲᱟᱜ ᱯᱟᱥᱴᱟ ᱫᱚ ᱵᱟᱭ ᱵᱚᱞᱚᱱᱟ᱾ ᱛᱚ ᱱᱚᱣᱟ ᱠᱷᱟᱯᱨᱟ ᱚᱲᱟᱜ ᱯᱟᱥᱴᱟ ᱨᱮ ᱜᱟᱹᱰᱤ ᱛᱟᱦᱮᱱᱟ, ᱛᱚ ᱚᱱᱟ ᱠᱷᱟᱹᱛᱤᱨ ᱫᱚᱢᱮ ᱫᱷᱩᱲᱤᱜᱼᱟ᱾ ᱛᱚ ᱜᱟᱹᱰᱤ ᱛᱮᱧ ᱦᱚᱸ ᱫᱚᱢᱮ ᱫᱷᱩᱲᱤᱜᱼᱟ, ᱛᱚ ᱟᱹᱰᱤ ᱵᱷᱟᱫᱽᱫᱟ ᱧᱮᱞᱚᱜᱼᱟ᱾ ᱛᱚ ᱚᱱᱟ ᱠᱷᱟᱹᱛᱤᱨ ᱱᱚᱣᱟ ᱫᱚ ᱢᱟᱜᱟᱣ ᱦᱩᱭ ᱠᱟᱱᱟ, ᱛᱟᱠᱤ ᱜᱟᱹᱰᱤ ᱠᱚ ᱟᱞᱚ ᱫᱷᱩᱲᱤᱜ ᱢᱟ ᱟᱨ ᱥᱟᱯᱷᱟ ᱨᱮᱜᱮ ᱛᱟᱦᱮᱱ ᱢᱟ᱾ ᱛᱚ ᱱᱚᱝᱠᱟ ᱚᱪᱚᱜ ᱠᱟᱛᱮ ᱢᱟ ᱵᱮᱥ ᱵᱟᱯᱮ ᱧᱮᱞ ᱴᱷᱤᱠᱟᱹ ᱫᱟᱲᱮᱭᱟᱜᱼᱟ᱾ ᱜᱟᱹᱰᱤ ᱨᱮᱵᱚ ᱞᱟᱜᱟᱣᱟ ᱟᱨ ᱤᱱᱟᱹ ᱯᱚᱨᱮ ᱵᱚ ᱧᱮᱞᱟ᱾ ᱛᱚ ᱜᱟᱹᱰᱤ ᱨᱮᱵᱚ ᱞᱟᱜᱟᱣᱟ, ᱜᱟᱹᱰᱤ ᱨᱮᱵᱚ ᱞᱟᱜᱟᱣᱟ᱾ ᱛᱚ ᱜᱟᱛᱮ ᱠᱚ, ᱟᱯᱮ ᱦᱚᱸ ᱡᱩᱫᱤ ᱦᱟᱛᱟᱣ ᱥᱟᱱᱟ ᱯᱮ ᱠᱷᱟᱡ, ᱦᱟᱛᱟᱣ ᱯᱮ᱾ ᱱᱚᱝᱠᱟ ᱜᱮ ᱠᱚᱵᱷᱟᱨ ᱠᱚ ᱜᱟᱹᱰᱤ ᱠᱚ ᱛᱟᱵᱚᱱ ᱵᱮᱥ ᱡᱚᱛᱚᱱ ᱛᱮ ᱫᱚᱦᱚᱭ ᱯᱮ᱾ ᱟᱨ ᱜᱟᱹᱰᱤ ᱡᱚᱛᱚᱱ ᱨᱮ ᱛᱟᱦᱮᱱ ᱠᱷᱟᱡ ᱟᱵᱚ ᱦᱚᱸ ᱡᱟᱦᱟᱸ ᱠᱚᱥᱮᱫ ᱪᱟᱞᱟᱣ ᱫᱟᱲᱮᱭᱟᱜᱼᱟ ᱵᱚᱱ᱾ ᱜᱟᱹᱰᱤ ᱡᱟᱦᱟᱸ ᱛᱤᱱᱟᱹᱜ ᱵᱚ ᱫᱩᱞᱟᱹᱲᱮᱭᱟ, ᱛᱚ ᱜᱟᱹᱰᱤ ᱦᱚᱸ᱾ ᱛᱚ ᱫᱷᱚᱨᱚ ᱵᱷᱤᱰᱤᱭᱳ ᱱᱚᱰᱮ ᱫᱷᱟᱹᱵᱤᱡ ᱜᱮᱵᱚ ᱢᱩᱪᱟᱹᱫᱟ᱾ ᱡᱟᱦᱟᱸᱭ ᱠᱚ ᱤᱧᱟᱹᱜ ᱵᱷᱤᱰᱤᱭᱳ ᱡᱩᱫᱤ ᱯᱮ ᱠᱩᱥᱤᱭᱟᱜ ᱠᱷᱟᱡ, ᱞᱟᱭᱤᱠ, ᱥᱮᱭᱟᱨ ᱟᱨ ᱥᱟᱵᱥᱠᱨᱟᱭᱤᱵ ᱠᱟᱜ ᱛᱤᱧ ᱯᱮ᱾ ᱟᱨ ᱤᱧ ᱥᱟᱯᱳᱨᱴ ᱞᱟᱹᱜᱤᱫ ᱟᱹᱰᱤ ᱟᱹᱰᱤ ᱥᱟᱨᱦᱟᱣ᱾ ᱟᱨ ᱱᱚᱝᱠᱟ ᱜᱮ ᱛᱟᱵᱚᱱ ᱥᱟᱯᱳᱨᱴᱤᱧ ᱯᱮ᱾ ᱟᱨ ᱟᱯᱮᱭᱟᱜ ᱫᱩᱞᱟᱹᱲ ᱠᱚᱛᱮ ᱜᱮ ᱤᱧ ᱫᱩᱧ ᱢᱟᱲᱟᱝ ᱫᱟᱲᱮᱭᱟᱜᱼᱟ᱾ ᱟᱨ ᱟᱯᱮᱭᱟᱜ ᱫᱩᱞᱟᱹᱲ ᱡᱟᱦᱟᱸ ᱛᱤᱱᱟᱹᱜ ᱛᱟᱦᱮᱱᱟ, ᱤᱧ ᱩᱱᱟᱹᱜ ᱢᱳᱴᱤᱵᱷᱮᱴᱚᱜ ᱟᱹᱧ᱾ ᱛᱚ ᱱᱮᱠᱥᱴ ᱵᱷᱤᱰᱤᱭᱳ ᱨᱮᱵᱚᱱ ᱧᱟᱯᱟᱢᱟ᱾ ᱡᱚᱛᱚ ᱠᱚ ᱤᱧ ᱯᱟᱥᱴᱟ ᱥᱮᱱ ᱠᱷᱚᱱ ᱥᱟᱹᱜᱩᱱ ᱡᱚᱦᱟᱨ᱾